ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱱᱚᱞᱤᱭᱟᱹ ᱠᱚᱣᱟᱜ ᱵᱟᱦᱱᱟ ᱧᱩᱛᱩᱢ᱾ ᱱᱚᱣᱟ ᱫᱚ ᱫᱚᱥᱟᱨ ᱯᱟᱨᱴ ᱠᱟᱱᱟ᱾ ᱯᱩᱭᱞᱩ ᱯᱟᱨᱴ ᱵᱟᱯᱮ ᱧᱮᱞ ᱠᱟᱜ ᱠᱷᱟᱡ ᱞᱟᱦᱟ ᱛᱮᱱᱟᱜ ᱵᱷᱤᱰᱤᱭᱳ ᱪᱟᱞᱟᱣ ᱠᱟᱛᱮ ᱯᱮ ᱧᱮᱞ ᱫᱟᱲᱮᱜ ᱛᱟᱵᱚᱱᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱱᱚᱰᱮ ᱢᱳᱵᱟᱭᱤᱞ ᱨᱮᱱᱟᱜ ᱥᱠᱨᱤᱱ ᱨᱮᱯᱮ ᱧᱮᱞ ᱧᱟᱢ ᱫᱟᱲᱮᱜ ᱠᱟᱱ ᱛᱟᱵᱚᱱᱟ᱾ ᱱᱚᱰᱮ ᱵᱚᱱ ᱧᱮᱞ ᱧᱟᱢ ᱮᱫᱟ 1 ᱱᱚᱢᱵᱚᱨ ᱨᱮ ᱦᱮᱱᱟᱜᱼᱟ ᱥᱤᱯᱟᱹᱦᱤ᱾ ᱥᱤᱯᱟᱹᱦᱤ ᱫᱚ ᱪᱩᱱᱫᱟᱹ ᱥᱚᱨᱮᱱ ᱵᱚᱱ ᱢᱮᱛᱟᱭ ᱠᱟᱱᱟ᱾ 2 ᱱᱚᱢᱵᱚᱨ ᱨᱮ ᱦᱮᱱᱟᱜᱼᱟ ᱫᱚᱡᱟ ᱢᱟᱱᱫᱟᱲᱤᱭᱟᱹ᱾ ᱫᱚᱡᱟ ᱢᱟᱱᱫᱟᱲᱤᱭᱟᱹ ᱫᱚ ᱮ ᱡᱮ ᱴᱩᱰᱩ ᱵᱚᱱ ᱢᱮᱛᱟᱭ ᱠᱟᱱᱟ᱾ 3 ᱱᱚᱢᱵᱚᱨ ᱨᱮ ᱦᱮᱱᱟᱜᱼᱟ ᱛᱩᱲᱠᱩ ᱞᱩᱢᱟᱹᱝ᱾ ᱛᱩᱲᱠᱩ ᱞᱩᱢᱟᱹᱝ ᱫᱚ ᱢᱚᱝᱜᱚᱞ ᱪᱚᱸᱫᱽᱨᱚ ᱥᱚᱨᱮᱱ ᱵᱚᱱ ᱢᱮᱛᱟᱭ ᱠᱟᱱᱟ᱾ 4 ᱱᱚᱢᱵᱚᱨ ᱨᱮ ᱦᱮᱱᱟᱜᱼᱟ ᱪᱟᱥᱟ᱾ ᱪᱟᱥᱟ ᱫᱚ ᱵᱷᱟᱹᱭᱭᱟ ᱦᱟᱸᱥᱫᱟᱜ ᱵᱚᱱ ᱢᱮᱛᱟᱭ ᱠᱟᱱᱟ᱾ 5 ᱱᱚᱢᱵᱚᱨ ᱨᱮ ᱦᱮᱱᱟᱜᱼᱟ ᱯᱟᱹᱨᱥᱤ ᱯᱤᱭᱳ᱾ ᱯᱟᱹᱨᱥᱤ ᱯᱤᱭᱳ ᱫᱚ ᱯᱤ ᱳ ᱵᱳᱰᱤᱝ ᱵᱚᱱ ᱢᱮᱛᱟᱭ ᱠᱟᱱᱟ᱾ 6 ᱱᱚᱢᱵᱚᱨ ᱨᱮ ᱦᱮᱱᱟᱜᱼᱟ ᱠᱚᱠᱚᱨ ᱢᱮᱫ᱾ ᱠᱚᱠᱚᱨ ᱢᱮᱫ ᱫᱚ ᱥᱟᱨᱚᱫᱟ ᱯᱨᱚᱥᱟᱫᱽ ᱠᱤᱥᱠᱩ ᱵᱚᱱ ᱢᱮᱛᱟᱭ ᱠᱟᱱᱟ᱾ 7 ᱱᱚᱢᱵᱚᱨ ᱨᱮ ᱦᱮᱱᱟᱜᱼᱟ ᱯᱟᱹᱭᱜᱟᱹᱱ᱾ ᱯᱟᱹᱭᱜᱟᱹᱱ ᱫᱚ ᱥᱩᱥᱤᱞ ᱦᱮᱢᱵᱨᱚᱢ ᱵᱚᱱ ᱢᱮᱛᱟᱭ ᱠᱟᱱᱟ᱾ 8 ᱱᱚᱢᱵᱚᱨ ᱨᱮ ᱦᱮᱱᱟᱜᱼᱟ ᱵᱮᱯᱟᱨᱤ᱾ ᱵᱮᱯᱟᱨᱤ ᱫᱚ ᱢᱚᱦᱮᱱᱫᱚᱨ ᱵᱮᱥᱨᱟ ᱵᱚᱱ ᱢᱮᱛᱟᱭ ᱠᱟᱱᱟ᱾ 9 ᱱᱚᱢᱵᱚᱨ ᱨᱮ ᱦᱮᱱᱟᱜᱼᱟ ᱫᱩᱞᱟᱹᱲ ᱵᱮᱯᱟᱨᱤ᱾ ᱫᱩᱞᱟᱹᱲ ᱵᱮᱯᱟᱨᱤ ᱫᱚ ᱞᱟᱣᱩᱥ ᱦᱟᱸᱥᱫᱟᱜ ᱵᱚᱱ ᱢᱮᱛᱟᱭ ᱠᱟᱱᱟ᱾ 10 ᱱᱚᱢᱵᱚᱨ ᱨᱮ ᱦᱮᱱᱟᱜᱼᱟ ᱜᱚᱰᱮᱛ᱾ ᱜᱚᱰᱮᱛ ᱫᱚ ᱡᱳᱥᱮᱯ ᱥᱚᱨᱮᱱ ᱵᱚᱱ ᱢᱮᱛᱟᱭ ᱠᱟᱱᱟ᱾ 11 ᱱᱚᱢᱵᱚᱨ ᱨᱮ ᱦᱮᱱᱟᱜᱼᱟ ᱡᱤᱣᱤ ᱞᱟᱲᱮᱡ᱾ ᱡᱤᱣᱤ ᱞᱟᱲᱮᱡ ᱫᱚ ᱥᱭᱟᱢ ᱵᱮᱥᱨᱟ ᱵᱚᱱ ᱢᱮᱛᱟᱭ ᱠᱟᱱᱟ᱾ 12 ᱱᱚᱢᱵᱚᱨ ᱨᱮ ᱦᱮᱱᱟᱜᱼᱟ ᱠᱟᱹᱨᱤᱜᱚᱞ᱾ ᱠᱟᱹᱨᱤᱜᱚᱞ ᱫᱚ ᱵᱟᱨᱱᱟᱵᱟᱥ ᱵᱷᱩᱥᱚᱱ ᱠᱤᱥᱠᱩ ᱵᱚᱱ ᱢᱮᱛᱟᱭ ᱠᱟᱱᱟ᱾ 13 ᱱᱚᱢᱵᱚᱨ ᱨᱮ ᱦᱮᱱᱟᱜᱼᱟ ᱞᱟᱥᱮᱨ ᱴᱮᱸᱜᱚᱡ᱾ ᱞᱟᱥᱮᱨ ᱴᱮᱸᱜᱚᱡ ᱫᱚ ᱰᱚᱢᱮᱱᱤᱠ ᱦᱮᱢᱵᱨᱚᱢ ᱵᱚᱱ ᱢᱮᱛᱟᱭ ᱠᱟᱱᱟ᱾ 14 ᱱᱚᱢᱵᱚᱨ ᱨᱮ ᱦᱮᱱᱟᱜᱼᱟ ᱵᱟᱫᱚᱞᱤ᱾ ᱵᱟᱫᱚᱞᱤ ᱫᱚ ᱯᱚᱨᱢᱮᱥᱣᱚᱨ ᱢᱟᱨᱟᱱᱰᱤ ᱵᱚᱱ ᱢᱮᱛᱟᱭ ᱠᱟᱱᱟ᱾ 15 ᱱᱚᱢᱵᱚᱨ ᱨᱮ ᱦᱮᱱᱟᱜᱼᱟ ᱠᱷᱟᱹᱛᱤᱨ ᱡᱚᱢᱟ᱾ ᱠᱷᱟᱹᱛᱤᱨ ᱡᱚᱢᱟ ᱫᱚ ᱦᱤᱨᱟᱨᱟᱢ ᱦᱮᱢᱵᱨᱚᱢ ᱵᱚᱱ ᱢᱮᱛᱟᱭ ᱠᱟᱱᱟ᱾ 16 ᱱᱚᱢᱵᱚᱨ ᱨᱮ ᱦᱮᱱᱟᱜᱼᱟ ᱢᱟᱨᱟᱝᱵᱟ᱾ ᱢᱟᱨᱟᱝᱵᱟ ᱫᱚ ᱢᱚᱱᱳᱨᱚᱧᱡᱚᱱ ᱢᱩᱨᱢᱩ ᱵᱚᱱ ᱢᱮᱛᱟᱭ ᱠᱟᱱᱟ᱾ 17 ᱱᱚᱢᱵᱚᱨ ᱨᱮ ᱦᱮᱱᱟᱜᱼᱟ ᱥᱤᱭᱟᱢ᱾ ᱥᱤᱭᱟᱢ ᱫᱚ ᱨᱩᱯ ᱱᱟᱨᱟᱭᱚᱱ ᱴᱩᱰᱩ ᱠᱟᱱᱟᱭ᱾ 18 ᱱᱚᱢᱵᱚᱨ ᱨᱮ ᱦᱮᱱᱟᱜᱼᱟ ᱴᱟᱭᱜᱟᱨ᱾ ᱴᱟᱭᱜᱟᱨ ᱫᱚ ᱪᱤᱛᱚ ᱴᱩᱰᱩ ᱵᱚᱱ ᱢᱮᱛᱟᱭ ᱠᱟᱱᱟ᱾ 19 ᱱᱚᱢᱵᱚᱨ ᱨᱮ ᱦᱮᱱᱟᱜᱼᱟ ᱠᱟᱹᱥᱤ ᱜᱮᱞᱮ᱾ ᱠᱟᱹᱥᱤ ᱜᱮᱞᱮ ᱫᱚ ᱪᱟᱸᱫᱽᱨᱟᱭ ᱦᱮᱢᱵᱨᱚᱢ ᱵᱚᱱ ᱢᱮᱛᱟᱭ ᱠᱟᱱᱟ᱾ 20 ᱱᱚᱢᱵᱚᱨ ᱨᱮ ᱦᱮᱱᱟᱜᱼᱟ ᱟᱨᱥᱟᱞ᱾ ᱟᱨᱥᱟᱞ ᱫᱚ ᱪᱟᱹᱭᱛᱟᱹᱱ ᱥᱮ ᱪᱟᱭᱛᱟᱱ ᱵᱚᱱ ᱢᱮᱛᱟᱭ ᱠᱟᱱᱟ, ᱠᱩᱢᱟᱨ ᱢᱟᱨᱟᱱᱰᱤ ᱠᱚ ᱢᱮᱛᱟᱭ ᱠᱟᱱᱟ᱾ 21 ᱱᱚᱢᱵᱚᱨ ᱨᱮ ᱦᱮᱱᱟᱜᱼᱟ ᱨᱚᱥᱤᱠᱟ᱾ ᱨᱚᱥᱤᱠᱟ ᱫᱚ ᱜᱚᱦᱤᱨᱟᱢ ᱦᱮᱢᱵᱨᱚᱢ ᱵᱚᱱ ᱢᱮᱛᱟᱭ ᱠᱟᱱᱟ᱾ ᱟᱨᱦᱚᱸ 22 ᱱᱚᱢᱵᱚᱨ ᱨᱮᱵᱚᱱ ᱧᱮᱞ ᱧᱟᱢ ᱮᱫᱟ ᱞᱟᱹᱣᱲᱤᱭᱟᱹ, ᱞᱟᱹᱣᱲᱤᱭᱟᱹ ᱫᱚ ᱢᱟᱹᱡᱷᱤ ᱨᱟᱢ ᱥᱚᱨᱮᱱ ᱵᱚᱱ ᱢᱮᱛᱟᱭ ᱠᱟᱱᱟ᱾ 23 ᱱᱚᱢᱵᱚᱨ ᱨᱮ ᱦᱮᱱᱟᱜᱼᱟ ᱢᱩᱨᱩᱫ ᱵᱟᱦᱟ, ᱢᱩᱨᱩᱫ ᱵᱟᱦᱟ ᱫᱚ ᱥᱤᱵᱞᱟᱞ ᱠᱤᱥᱠᱩ ᱵᱚᱱ ᱢᱮᱛᱟᱭ ᱠᱟᱱᱟ᱾ ᱵᱷᱤᱰᱤᱭᱳ ᱨᱮᱫᱚ ᱤᱱᱟᱹᱜ ᱡᱷᱟᱹᱞ ᱜᱮ ᱛᱟᱦᱮᱸ ᱠᱟᱱᱟ᱾ ᱟᱨᱦᱚᱸ ᱞᱟᱦᱟ ᱥᱮᱱᱟᱜ ᱵᱷᱤᱰᱤᱭᱳ ᱱᱟᱣᱟ ᱫᱷᱟᱨᱟ ᱛᱤᱧ ᱟᱹᱜᱩᱭ ᱛᱟᱵᱚᱱᱟ ᱦᱟᱸᱜ᱾ ᱟᱨᱦᱚᱸ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ, ᱵᱟᱝᱠᱷᱟᱱ ᱯᱷᱚᱞᱳ ᱠᱤᱧ ᱛᱟᱵᱚᱱ ᱯᱮ᱾